ᱱᱚᱣᱟ ᱠᱟᱱ ᱛᱟᱞᱮ ᱜᱮᱭᱟ ᱚᱲᱟᱜ ᱫᱚ᱾ ᱟᱪᱪᱷᱟ᱾ ᱟᱨ ᱦᱟᱹᱱᱤ, ᱦᱟᱹᱱᱤ ᱧᱮᱞᱮ ᱠᱟᱱᱟᱢ, ᱤᱧ ᱵᱟᱵᱟᱭ ᱜᱤᱛᱤᱡ ᱠᱟᱱ ᱯᱟᱨᱠᱚᱢ ᱨᱮ᱾ ᱦᱮᱸ, ᱦᱮᱸ᱾ ᱦᱟᱯᱮ ᱛᱤᱸᱜᱩ ᱞᱮᱱ ᱢᱮ᱾ ᱵᱟᱵᱟ, ᱮ ᱵᱟ, ᱵᱮᱨᱮᱫ, ᱵᱮᱨᱮᱫ ᱞᱮᱱ ᱢᱮ᱾ ᱦᱟᱹᱱᱤ ᱮᱱᱟ, ᱩᱱᱤ ᱫᱚ ᱤᱧ ᱨᱮ ᱥᱠᱩᱞ ᱜᱟᱛᱮ ᱠᱚᱲᱟ ᱠᱟᱱᱟᱭ᱾ ᱟᱪᱪᱷᱟ, ᱞᱟᱹᱯᱷᱟᱹ ᱧᱚᱜ ᱮ ᱦᱚᱨᱚᱜ ᱠᱟᱫᱟ, ᱞᱟᱹᱯᱷᱟᱹ ᱜᱮᱭᱟ ᱥᱮ ᱪᱮᱫ? ᱵᱟᱝ ᱵᱟ, ᱤᱱᱠᱟᱹᱱ ᱫᱚ ᱵᱟᱝ, ᱮᱠᱫᱚᱢ ᱥᱟᱯ ᱥᱩᱛᱨᱟᱹ ᱠᱚᱲᱟ ᱠᱟᱱᱟᱭ᱾ ᱵᱟᱵᱟ, ᱟᱞᱮᱭᱟᱜ ᱮᱠᱡᱟᱢ ᱥᱮᱴᱮᱨ ᱮᱱᱟ, ᱡᱟᱦᱟᱸ ᱛᱤᱥ ᱫᱷᱟᱹᱨᱤᱡ ᱮᱠᱡᱟᱢ ᱪᱟᱞᱟᱜ ᱛᱟᱞᱮᱭᱟ ᱥᱮ ᱦᱟᱸᱜ, ᱟᱵᱚ ᱚᱲᱟᱜ ᱠᱷᱚᱡ ᱜᱮ ᱦᱟᱸᱜ ᱮᱢᱚᱜ ᱫᱚᱞᱤᱧ ᱪᱟᱞᱟᱜᱼᱟ᱾ ᱟᱪᱪᱷᱟ, ᱟᱢ ᱫᱚ ᱢᱮᱢᱮᱱ ᱥᱟᱱᱟᱭᱮᱫ ᱢᱮᱭᱟ ᱱᱩᱭ ᱠᱚᱲᱟ ᱫᱚ ᱟᱵᱚ ᱚᱲᱟᱜ ᱨᱮᱜᱮ ᱦᱟᱸᱜ ᱛᱟᱦᱮᱱᱟᱭ? ᱦᱮᱸ ᱵᱟ, ᱚᱱᱟ ᱜᱮ ᱢᱮᱢᱮᱱ ᱥᱟᱱᱟᱭᱮᱫᱤᱧᱟ᱾ ᱴᱷᱤᱠ ᱜᱮᱭᱟᱭ, ᱛᱟᱦᱮᱱ ᱜᱮᱭᱟᱭ, ᱢᱮᱱᱠᱷᱟᱱ ᱡᱮᱞᱮᱠᱟ ᱤᱧᱟᱹᱜ ᱨᱚᱲᱮᱢ ᱟᱸᱡᱚᱢᱟ ᱟᱢ, ᱤᱱᱠᱟᱹ ᱜᱮ ᱱᱩᱭ ᱦᱚᱸ ᱟᱸᱡᱚᱢ ᱦᱩᱭᱩᱜ ᱛᱟᱭᱟ᱾ ᱞᱩᱛᱩᱨ ᱜᱮ ᱵᱟᱹᱧ ᱟᱸᱡᱚᱢ ᱠᱷᱟᱡ ᱪᱮᱫ ᱟᱫᱚᱧ ᱟᱸᱡᱚᱢ ᱛᱟᱢᱟ ᱟᱢᱟᱜ ᱨᱚᱲ ᱫᱚ? ᱡᱮᱧ ᱨᱚᱲ ᱠᱮᱫ ᱚᱱᱟ ᱫᱚ ᱪᱤᱠᱟᱹᱢ ᱟᱸᱡᱚᱢ ᱠᱮᱫᱟ ᱟᱢ ᱫᱚ? ᱪᱤᱠᱟᱹ ᱟᱸᱡᱚᱢ ᱠᱮᱫᱟ? ᱵᱟᱹᱦᱨᱟᱹ ᱠᱷᱟᱡ ᱢᱮᱫ ᱦᱚᱸᱧ ᱠᱟᱬᱟ ᱜᱮᱭᱟ᱾ ᱟᱢᱟᱜ ᱢᱚᱪᱟ ᱦᱤᱞᱟᱹᱣ ᱧᱮᱞ ᱛᱮᱫᱚ ᱤᱧ ᱫᱚ ᱵᱟᱹᱧ ᱵᱩᱡᱷᱟᱹᱣ ᱫᱟ ᱪᱮᱫ ᱞᱟᱹᱞᱟᱹᱭ ᱥᱟᱱᱟᱭᱮᱫ ᱢᱮ᱾ ᱤᱠᱟᱹ ᱠᱟᱭ ᱵᱟ, ᱵᱟᱹᱦᱨᱟᱹ ᱧᱚᱜ ᱜᱮᱭᱟᱭ ᱥᱮ ᱤᱱᱠᱟᱹᱱ ᱜᱮᱭᱟᱭ᱾